ᱟᱹᱫᱤᱵᱟᱹᱥᱤ ᱵᱤᱠᱟᱥ ᱢᱚᱧᱪ ᱞᱟᱹᱜᱤᱫ ᱫᱩᱲᱩᱵ ᱰᱟᱠᱛᱟᱨ ᱵᱟᱥᱚᱱᱛᱤ ᱦᱮᱢᱵᱨᱚᱢ ᱛᱟᱹᱠᱤᱱ ᱠᱤᱱ ᱦᱮᱡ ᱟᱠᱟᱱᱟ᱾ ᱪᱚᱞᱚ ᱩᱱᱠᱤᱱᱟᱜ ᱠᱟᱛᱷᱟ ᱵᱟᱹᱱᱩᱜ ᱨᱮ ᱪᱮᱫ ᱠᱚ ᱪᱤᱠᱟᱹ ᱦᱩᱭᱱᱟ ᱚᱱᱟ ᱯᱟᱦᱴᱟ ᱠᱷᱚᱱ᱾ ᱛᱮᱦᱮᱧ ᱱᱚᱣᱟ ᱤᱭᱟᱹᱨᱮ, ᱫᱩᱲᱩᱵ ᱨᱮ ᱱᱚᱰᱮ ᱯᱮᱱᱮ ᱯᱨᱚᱠᱷᱚᱸᱰ ᱠᱷᱚᱱ ᱢᱚᱴᱟᱢᱩᱴᱤ ᱦᱚᱲ ᱞᱮ ᱫᱩᱲᱩᱵ ᱟᱠᱟᱱᱟ᱾ ᱱᱚᱣᱟ ᱨᱮ ᱜᱳᱢᱤᱭᱟ ᱯᱨᱚᱠᱷᱚᱸᱰ ᱨᱮᱱ ᱢᱮᱱᱟᱜ ᱠᱚᱣᱟ, ᱩᱥᱠᱮ ᱵᱟᱫ ᱯᱮᱴᱨᱣᱟᱨ ᱯᱨᱚᱠᱷᱚᱸᱰ ᱨᱮᱱ ᱢᱮᱱᱟᱜ ᱠᱚᱣᱟ ᱟᱨ ᱠᱟᱥᱢᱟᱨ ᱯᱨᱚᱠᱷᱚᱸᱰ ᱨᱮᱱ ᱦᱚᱸ ᱢᱮᱱᱟᱜ ᱠᱚ ᱞᱮᱭᱟ᱾ ᱛᱚ ᱱᱚᱰᱮ ᱫᱚ ᱠᱟᱥᱢᱟᱨ ᱯᱨᱚᱠᱷᱚᱸᱰ ᱨᱮᱱ ᱡᱚ ᱦᱚᱲ ᱠᱚ ᱛᱟᱦᱮᱸ ᱠᱟᱱᱟ, ᱩᱱᱠᱩ ᱥᱟᱞᱟᱜ ᱫᱚ ᱵᱟᱹᱞᱤᱧ ᱧᱟᱯᱟᱢ ᱟᱠᱟᱱ ᱛᱟᱦᱮᱸᱫ᱾ ᱟᱨ ᱟᱵᱨᱤ ᱫᱚ ᱟᱹᱞᱤᱧ ᱫᱚ ᱟᱵᱚ ᱥᱚᱢᱟᱡᱽ ᱨᱮᱱ ᱦᱚᱲ ᱡᱚᱲᱟᱣ ᱨᱮᱱᱟᱜ ᱞᱤᱧ ᱯᱟᱦᱟᱞ ᱮᱫᱟ᱾ ᱠᱟᱦᱮ ᱠᱤ ᱢᱤᱫᱴᱮᱡ ᱚᱠᱚᱭ ᱦᱚᱲ ᱯᱷᱳᱱ ᱛᱮ ᱡᱟᱦᱟᱸᱭ ᱵᱟᱨᱮᱛᱮ ᱵᱟᱰᱟᱭ, ᱦᱚᱲᱟᱜ ᱢᱚᱪᱟ ᱛᱮ ᱵᱟᱰᱟᱭ, ᱟᱨ ᱢᱤᱫᱴᱮᱡ ᱫᱩᱲᱩᱵ ᱠᱟᱛᱮ ᱜᱟᱞᱢᱟᱨᱟᱣ, ᱚᱱᱟ ᱫᱚ ᱟᱞᱟᱜᱽ ᱤᱭᱟᱹ ᱠᱟᱱᱟ᱾ ᱛᱚ ᱛᱤᱦᱤᱧ ᱫᱚ ᱧᱟᱯᱟᱢᱚᱜ ᱞᱟᱹᱜᱤᱫ ᱜᱮ ᱱᱚᱣᱟ ᱫᱚ ᱫᱩᱲᱩᱵ ᱦᱩᱭ ᱞᱮᱱᱟ ᱯᱮᱱᱮ ᱯᱨᱚᱠᱷᱚᱸᱰ ᱨᱮᱱ ᱦᱚᱲ᱾ ᱛᱮᱦᱮᱧ ᱡᱷᱟᱲᱠᱷᱚᱸᱰ ᱨᱟᱡᱽ ᱵᱚᱱ ᱢᱮᱱᱟ, ᱟᱵᱚᱣᱟᱜ ᱫᱤᱥᱚᱢ ᱨᱮ ᱟᱵᱚᱣᱟᱜ ᱨᱟᱡᱽ, ᱟᱨ ᱱᱚᱣᱟ ᱵᱤᱠᱟᱥ ᱨᱮ ᱱᱤᱛᱚᱜ ᱨᱮᱦᱚᱸ ᱟᱹᱰᱤ ᱛᱟᱭᱚᱢ ᱨᱮ ᱢᱮᱱᱟᱜ ᱵᱚᱱᱟ᱾ ᱡᱟᱦᱟᱸ ᱛᱤᱱᱟᱹᱜ ᱜᱮ ᱱᱚᱰᱮ ᱡᱷᱟᱲᱠᱷᱚᱸᱰ ᱥᱚᱨᱠᱟᱨᱮ ᱞᱟᱹᱜᱩᱭᱮᱫᱼᱟᱭ, ᱡᱟᱦᱟᱱᱟᱜ ᱵᱷᱮᱠᱮᱱᱥᱤ ᱮᱢᱟᱱ ᱠᱚᱜᱮ ᱡᱟᱹᱥᱛᱤ ᱠᱟᱛᱮ ᱵᱟᱦᱨᱤᱭᱟ ᱜᱮ, ᱟᱨ ᱠᱷᱟᱥ ᱠᱟᱛᱮ ᱟᱵᱚ ᱥᱟᱱᱛᱟᱲ ᱪᱮᱛᱟᱱ ᱨᱮ ᱟᱹᱰᱤ ᱜᱟᱱ ᱱᱟᱦᱟᱪᱟᱨ ᱦᱩᱭᱩᱜ ᱠᱟᱱᱟ᱾ ᱡᱟᱦᱟᱸ ᱵᱚᱱ ᱧᱮᱞᱮᱜᱼᱟ ᱥᱟᱱᱛᱟᱲ ᱯᱟᱨᱜᱟᱱᱟ ᱨᱮ, ᱠᱷᱟᱥ ᱠᱟᱛᱮ ᱱᱤᱛᱚᱜ ᱮᱴᱟᱜ ᱡᱟᱹᱛᱤ ᱠᱚ ᱦᱮᱡ ᱠᱟᱛᱮ ᱚᱸᱰᱮ ᱠᱚ ᱱᱟᱦᱟᱪᱟᱨᱮᱜᱼᱟ ᱟᱨ ᱟᱵᱚ ᱥᱟᱱᱛᱟᱲ ᱠᱚ ᱪᱮᱛᱟᱱ ᱨᱮ᱾ ᱱᱚᱣᱟ ᱤᱫᱤ ᱠᱟᱛᱮ ᱟᱵᱤᱱ ᱪᱮᱫ ᱵᱮᱱ ᱢᱮᱱᱟ? ᱧᱮᱞ ᱵᱮᱱ, ᱟᱹᱞᱤᱧ ᱫᱚ ᱥᱮ ᱱᱚᱣᱟ ᱥᱟᱱᱛᱷᱟᱞ ᱯᱟᱨᱜᱟᱱᱟ ᱨᱮᱱᱟᱜ ᱫᱚ ᱟᱵᱷᱤ ᱠᱷᱚᱡ ᱫᱚ ᱵᱟᱝ᱾ ᱫᱮᱠᱷᱟ ᱡᱟᱭ ᱛᱚ ᱡᱟᱵ ᱚᱸᱰᱮ 2018 ᱨᱮ 6 ᱢᱟᱹᱦᱱᱟᱹ ᱞᱤᱧ ᱠᱟᱹᱢᱤ ᱞᱮᱫᱟ ᱫᱩᱢᱠᱟ ᱨᱮ, ᱥᱚᱫᱚᱨ ᱦᱚᱥᱯᱤᱴᱟᱞ ᱨᱳᱰ ᱨᱮ ᱢᱮᱱᱟᱜᱼᱟ ᱢᱤᱫᱴᱮᱡ ᱥᱤᱵ ᱯᱟᱦᱟᱲᱤ ᱧᱩᱛᱩᱢᱟᱱ ᱡᱟᱭᱜᱟ᱾ ᱚᱸᱰᱮ ᱥᱤᱫᱷᱩ ᱠᱟᱹᱱᱦᱩ ᱢᱤᱫᱴᱮᱱ ᱱᱟᱨᱥᱤᱝ ᱦᱳᱢ ᱢᱮᱱᱟᱜᱼᱟ, ᱨᱟᱠᱪᱷᱤᱛ ᱯᱚᱨᱤᱵᱟᱨ ᱵᱟᱝᱜᱟᱞᱤ ᱠᱟᱱᱟ, ᱩᱱᱤ ᱪᱟᱹᱞᱩᱭᱮᱫ ᱛᱟᱦᱮᱸᱫ᱾ ᱛᱚ ᱚᱸᱰᱮ ᱞᱤᱧ ᱠᱟᱹᱢᱤᱭᱮᱫ ᱛᱟᱦᱮᱸᱫ᱾ ᱛᱚ ᱚᱱᱟ ᱟᱰᱮ ᱯᱟᱥᱮ ᱨᱮᱜᱮ ᱩᱱ ᱨᱮᱜᱮ ᱥᱟᱱᱛᱷᱟᱞ ᱯᱟᱨᱜᱟᱱᱟ ᱣᱟᱞᱟ ᱫᱚ ᱦᱟᱞ ᱞᱤᱧ ᱵᱟᱲᱟᱭ ᱠᱮᱫᱟ᱾ ᱛᱚ ᱚᱱᱟ ᱥᱚᱢᱚᱭ ᱟᱹᱞᱤᱧᱟᱜ ᱞᱩᱛᱩᱨ ᱨᱮ ᱮᱥᱮ ᱯᱟᱲᱟᱣ ᱮᱱᱟ ᱠᱤ ᱡᱮᱥᱮ ᱯᱟᱠᱩᱲ ᱮᱨᱤᱭᱟ, ᱥᱟᱦᱮᱵᱽᱜᱚᱸᱡᱽ ᱮᱨᱤᱭᱟ ᱡᱚ ᱠᱟᱱᱟ, ᱚᱱᱟ ᱵᱟᱝᱞᱟᱫᱮᱥ ᱠᱷᱚᱱ ᱢᱚᱴᱷᱮ 15 ᱠᱤᱞᱳᱢᱤᱴᱟᱨ ᱢᱮᱱᱟᱜᱼᱟ᱾ ᱟᱨ ᱚᱱᱛᱮ ᱨᱮᱱ ᱦᱚᱲ ᱞᱟᱹᱣᱠᱟᱹ ᱛᱮ ᱯᱷᱤᱨ ᱠᱚ ᱦᱤᱡᱩᱜ ᱛᱟᱦᱮᱸᱫ, ᱟᱨ ᱩᱱᱠᱩ ᱫᱚ ᱡᱩᱠᱤ ᱜᱷᱩᱥᱯᱮᱴᱷᱤ ᱠᱟᱱᱟ ᱠᱚ᱾ ᱛᱚ ᱯᱷᱤᱨ ᱡᱟᱦᱟᱸ ᱛᱤᱱᱟᱹᱜ ᱟᱵᱚᱨᱮᱱ ᱤᱭᱟᱹ ᱡᱚ ᱢᱮᱱᱟᱜ ᱠᱚᱣᱟ, ᱵᱚᱭᱦᱟ ᱢᱤᱥᱤ ᱠᱚ, ᱛᱚ ᱢᱤᱥᱨᱟ ᱠᱚ ᱡᱚ ᱢᱮᱱᱟᱜ ᱠᱚᱣᱟ, ᱩᱱᱠᱩ ᱯᱷᱤᱨ ᱩᱱᱠᱩ ᱥᱟᱞᱟᱜ, ᱩᱱᱠᱩ ᱠᱚ ᱤᱭᱟᱹᱛᱮ ᱫᱩᱞᱟᱹᱲ ᱫᱩᱞᱟᱹᱲ ᱠᱟᱛᱷᱟ ᱛᱮᱠᱚ ᱯᱷᱟᱸᱥᱟᱣᱮᱫ ᱠᱚᱣᱟ᱾ ᱯᱷᱤᱨ ᱠᱳᱨᱴ ᱢᱮᱨᱤᱡᱽ ᱣᱟᱜᱮᱨᱟ ᱦᱩᱭᱩᱜ ᱠᱟᱱᱟ᱾ ᱟᱫᱚᱧ ᱢᱮᱱᱫᱟ ᱠᱤ ᱴᱷᱤᱠ ᱜᱮᱭᱟ, ᱠᱳᱨᱴ ᱢᱮᱨᱤᱡᱽ ᱦᱩᱭᱱᱟ, ᱛᱚ ᱪᱟᱞᱟᱜ ᱯᱮᱥᱮ ᱵᱟᱝᱞᱟᱫᱮᱥ ᱜᱮ ᱤᱫᱤ ᱠᱚᱯᱮ ᱥᱮ᱾ ᱟᱫᱚ ᱟᱢ ᱫᱚ ᱱᱚᱰᱮ ᱯᱷᱤᱨ ᱪᱩᱸᱠᱤ SPT act 1949 ᱠᱮ ᱛᱟᱦᱟᱛ ᱫᱚ ᱵᱟᱝ ᱫᱚ ᱚᱱᱟ ᱡᱟᱢᱤᱱᱮᱢ ᱟᱹᱠᱷᱨᱤᱧ ᱫᱟᱲᱮᱭᱟᱜᱼᱟ, ᱚᱱᱟ ᱚᱛ ᱫᱚ, ᱟᱨ ᱵᱟᱝ ᱫᱚ ᱡᱟᱦᱟᱸᱭ ᱞᱤᱡᱽ ᱨᱮᱢ ᱮᱢ ᱫᱟᱲᱮᱭᱟᱜᱼᱟ᱾ ᱛᱚ ᱚᱸᱰᱮ ᱫᱚ ᱱᱟᱣᱟ ᱩᱯᱟᱹᱭ ᱠᱚ ᱩᱰᱩᱠ ᱠᱮᱫᱟ᱾ ᱛᱚ ᱚᱱᱠᱟ ᱠᱟᱱᱟ, ᱛᱚ ᱪᱮᱫ ᱵᱚ ᱪᱤᱠᱟᱹᱭᱟ? ᱛᱚ ᱛᱚᱯᱷᱟ ᱵᱚ ᱠᱷᱚᱭ ᱠᱚᱣᱟ, ᱴᱷᱤᱠ ᱥᱮ? ᱛᱚ ᱯᱷᱤᱨ ᱠᱩᱲᱤ ᱨᱮᱱ ᱮᱸᱜᱟᱛ ᱟᱯᱟᱛ ᱭᱟ ᱵᱚᱭᱦᱟ ᱛᱚᱯᱷᱟ ᱠᱷᱚᱭ ᱠᱚ ᱫᱷᱩᱨᱟᱹᱣ ᱮᱱᱟ, ᱴᱷᱤᱠ ᱥᱮ? ᱛᱚ ᱛᱚᱦᱯᱷᱟ ᱮᱠᱲᱚ ᱨᱮ ᱮᱠᱲ ᱮᱠᱲ ᱡᱟᱢᱤᱱ ᱚᱱᱠᱟ ᱜᱮ᱾ ᱯᱷᱤᱨ ᱚᱸᱰᱮ ᱪᱤᱠᱟᱹᱜ ᱠᱟᱱᱟ, ᱚᱱᱟ ᱴᱚᱞᱟ ᱠᱮ ᱴᱚᱞᱟ ᱵᱚᱱᱟ ᱡᱟᱢᱟᱭ ᱴᱚᱞᱟ ᱧᱩᱛᱩᱢ ᱛᱮ ᱯᱷᱮᱢᱟᱥᱚᱜ ᱠᱟᱱᱟ᱾ ᱟᱫᱚ ᱯᱮᱦᱞᱮ ᱛᱚ ᱥᱚᱢᱟᱡᱽ ᱠᱷᱚᱱ ᱵᱟᱦᱨᱮ ᱛᱚ ᱤᱭᱟᱹ ᱫᱚ ᱪᱚᱞᱚ ᱤᱭᱟᱹ ᱠᱟᱱ ᱜᱮᱭᱟ, ᱜᱟᱞᱟᱛ ᱠᱟᱱ ᱜᱮᱭᱟ, ᱞᱮᱠᱤᱱ ᱟᱜᱟᱨ ᱵᱟᱯᱞᱟ ᱦᱚᱸᱢ ᱵᱟᱯᱞᱟᱭᱮᱱᱟ ᱨᱚᱲ ᱛᱚ ᱟᱢ ᱫᱚ ᱥᱟᱥᱨᱟᱲᱮᱢ ᱪᱟᱞᱟᱜᱼᱟ ᱥᱮ, ᱱᱟᱹᱭᱦᱟᱹᱨ ᱨᱮᱱᱟᱜ ᱡᱟᱢᱤᱱ ᱫᱚ ᱪᱮᱫ ᱞᱟᱹᱜᱤᱫ ᱟᱢ ᱫᱚ? ᱛᱚ ᱚᱱᱟ ᱟᱜᱟᱨ ᱱᱚᱝᱠᱟ ᱛᱟᱦᱮᱱᱟ ᱛᱚ ᱡᱮᱥᱮ 2011 ᱨᱮ ᱡᱚᱱᱥᱚᱝᱠᱷᱭᱟ ᱨᱮᱱᱟᱜ ᱜᱚᱱᱱᱟ ᱦᱩᱭᱱᱟ, ᱡᱚ ᱦᱟᱨ 10 ᱥᱟᱞ ᱨᱮ ᱦᱩᱭᱩᱜ ᱛᱟᱦᱮᱸᱫ, ᱪᱩᱸᱠᱤ 21 ᱨᱮ ᱦᱩᱭ ᱠᱚᱜᱼᱟ, ᱞᱮᱠᱤᱱ ᱠᱳᱨᱳᱱᱟ ᱣᱟᱡᱟᱦ ᱛᱮ ᱵᱟᱝ ᱦᱩᱭ ᱞᱮᱱᱟ, ᱦᱮᱸ ᱥᱮ? ᱛᱚ ᱚᱱᱟ ᱚᱱᱩᱥᱟᱨ ᱮᱥᱟ ᱦᱩᱭᱱᱟ ᱠᱤ ᱡᱮᱥᱮ ᱥᱟᱱᱛᱷᱟᱞ ᱯᱟᱨᱜᱟᱱᱟ ᱨᱮᱫᱚ ᱦᱚᱲ ᱥᱚᱵᱥᱮ ᱡᱟᱫᱟ ᱛᱟᱦᱮᱱ ᱪᱟᱦᱤ, ᱛᱚ ᱟᱵᱷᱤ ᱱᱚᱝᱠᱟᱭᱮᱱᱟ ᱠᱤ ᱡᱚ ᱨᱳᱦᱤᱝᱭᱟ ᱦᱚᱲ ᱠᱟᱱᱟ ᱠᱚ, ᱩᱱᱠᱩ 40% ᱠᱚ ᱵᱟᱲᱦᱟᱣ ᱮᱱᱟ ᱟᱨ ᱦᱚᱲ ᱫᱚ ᱢᱟᱛᱨᱚ 12% ᱠᱚ ᱵᱟᱲᱦᱟᱣ ᱠᱟᱱᱟ᱾ ᱛᱚ ᱤᱥ ᱛᱚᱨᱦ ᱥᱮ ᱫᱮᱠᱷᱟ ᱡᱟᱭ ᱛᱚ ᱚᱸᱰᱮᱱᱟᱜ ᱡᱚ ᱰᱮᱢᱳᱜᱨᱟᱯᱷᱤ ᱠᱚ ᱢᱮᱛᱟᱜᱼᱟ, ᱡᱮᱥᱮ ᱰᱮᱢᱳᱜᱨᱟᱯᱷᱤ ᱫᱚ ᱦᱩᱭᱩᱜ ᱠᱟᱱᱟ ᱠᱤ ᱚᱸᱰᱮ ᱪᱮᱫ ᱪᱮᱫ ᱞᱮᱠᱟᱱ ᱦᱚᱲ ᱠᱚ ᱛᱟᱦᱮᱱ ᱠᱟᱱᱟ, ᱚᱱᱟ ᱟᱫᱷᱟᱨᱤᱛ ᱛᱮ ᱟᱵᱚ ᱫᱚᱵᱚ ᱧᱟᱢ ᱛᱮ ᱠᱤ ᱱᱚᱣᱟ ᱫᱚ ᱨᱤᱡᱟᱨᱵᱷ ᱥᱤᱴ ᱠᱟᱱᱟ ᱥᱮ ᱱᱚᱣᱟ ᱫᱚ ᱡᱮᱱᱟᱨᱮᱞ ᱥᱤᱴ ᱠᱟᱱᱟ᱾ ᱛᱚ ᱟᱵ ᱰᱮᱢᱳᱜᱨᱟᱯᱷᱤ ᱪᱮᱧᱡᱚᱜᱼᱟ ᱛᱚ ᱯᱷᱤᱨ ᱚᱱᱟ ᱛᱚ ᱯᱷᱤᱨ ᱨᱤᱡᱟᱨᱵᱷ ᱥᱤᱴ ᱫᱚ ᱵᱟᱝ ᱥᱮ ᱛᱟᱦᱮᱱᱟ, ᱚᱸᱰᱮ ᱟᱜᱟᱨ ᱦᱟᱹᱱᱤᱭᱟᱜ ᱯᱚᱯᱩᱞᱮᱥᱚᱱ ᱵᱟᱲᱦᱟᱣᱱᱟ ᱛᱚ ᱯᱷᱤᱨ ᱦᱟᱱᱠᱟᱜᱼᱟ᱾ ᱛᱚ ᱢᱚᱴᱟᱢᱩᱴᱤ ᱱᱚᱣᱟ ᱵᱚᱦᱩᱛ ᱜᱚᱢᱵᱷᱤᱨ ᱤᱭᱟᱹ ᱠᱟᱱᱟ, ᱢᱩᱫᱽᱫᱟ ᱠᱟᱱᱟ᱾ ᱞᱮᱠᱤᱱ ᱟᱵᱚᱨᱮᱱ ᱡᱮᱥᱮ ᱟᱹᱫᱤᱵᱟᱹᱥᱤ ᱥᱚᱨᱠᱟᱨ ᱦᱩᱭ ᱠᱟᱛᱮ ᱦᱚᱸ ᱵᱚᱦᱩᱛ ᱡᱟᱫᱟ ᱱᱤᱱᱫᱱᱤ ᱜᱮᱭᱟ ᱠᱤ ᱚᱱᱟ ᱨᱮ ᱠᱳᱭ ᱦᱤᱢ ᱥᱤᱢ ᱵᱟᱝ᱾ ᱟᱠᱷᱤᱨ ᱱᱚᱣᱟ ᱫᱚ ᱚᱠᱚᱭ ᱧᱮᱞᱟ? ᱟᱵᱚ ᱜᱮᱥᱮ ᱧᱮᱞ ᱦᱩᱭᱩᱜᱼᱟ᱾ ᱛᱚ ᱢᱤᱢᱤᱫᱴᱮᱡ ᱵᱟᱹᱵᱩ ᱛᱟᱠᱚ ᱡᱚ ᱟᱵᱷᱤ ᱡᱟᱥᱴ ᱮᱠᱫᱚᱢ 18 ᱥᱟᱞ, 19 ᱥᱟᱞ, 20 ᱥᱟᱞ ᱭᱟ ᱡᱚ ᱥᱮᱬᱟᱜ ᱠᱟᱱᱟ ᱠᱚ, ᱱᱚᱣᱟ ᱫᱚ ᱤᱭᱟᱹᱭ ᱯᱮ, ᱵᱩᱡᱽ ᱯᱮ, ᱥᱟᱺᱜᱤᱧ ᱨᱮᱱᱟᱜ, ᱱᱚᱣᱟ ᱫᱚ ᱢᱤᱫ ᱦᱚᱲᱟᱜ ᱢᱩᱫᱽᱫᱟ ᱫᱚ ᱵᱟᱝ ᱠᱟᱱᱟ, ᱱᱚᱣᱟ ᱯᱩᱨᱟᱹ ᱥᱚᱢᱟᱡᱽ ᱨᱮᱱᱟᱜ ᱢᱩᱫᱽᱫᱟ ᱠᱟᱱᱟ, ᱦᱮᱸ ᱥᱮ? ᱛᱚ ᱟᱢ ᱫᱚ ᱚᱛ ᱮ ᱤᱭᱟᱹ ᱪᱟᱵᱟᱭ ᱛᱟᱢᱟ, ᱦᱟᱹᱛᱭᱟᱹᱣ ᱪᱟᱵᱟᱭ ᱛᱟᱢᱟ, ᱚᱸᱰᱮ ᱯᱩᱨᱟᱹ ᱰᱮᱢᱳᱜᱨᱟᱯᱷᱤ ᱜᱮ ᱪᱮᱧᱡᱚᱜᱼᱟ, ᱛᱚ ᱟᱢᱟᱜ ᱚᱥᱛᱤᱛᱣᱚ ᱦᱚᱸ ᱛᱚ ᱪᱟᱵᱟ ᱩᱛᱟᱹᱨᱚᱜᱼᱟ᱾ ᱛᱚ ᱱᱚᱣᱟ ᱵᱚᱦᱩᱛ ᱜᱚᱢᱵᱷᱤᱨ ᱢᱩᱫᱽᱫᱟ᱾ ᱥᱟᱱᱛᱟᱲ ᱥᱚᱢᱟᱡᱽ ᱨᱮ, ᱥᱟᱱᱛᱟᱲ ᱯᱟᱨᱜᱟᱱᱟ ᱨᱮ ᱱᱤᱛᱚᱜ ᱥᱟᱱᱛᱟᱲ ᱯᱟᱨᱜᱟᱱᱟ ᱤᱠᱟᱹ ᱠᱟᱛᱮ ᱱᱤᱛᱚᱜ ᱫᱤᱠᱩᱣᱟᱜ ᱯᱟᱨᱜᱟᱱᱟ ᱦᱟᱸᱜ ᱵᱮᱱᱟᱜ ᱠᱟᱱᱟ᱾ ᱟᱨ ᱱᱚᱣᱟ ᱨᱮ ᱡᱟᱹᱥᱛᱤ ᱠᱟᱛᱮ ᱵᱚᱱ ᱧᱮᱞ ᱮᱫᱟ, ᱠᱟᱹᱦᱤ ᱱᱟ ᱠᱟᱹᱦᱤ ᱟᱵᱚᱣᱟᱜ ᱥᱚᱢᱟᱡᱽ ᱨᱮᱦᱚᱸ ᱫᱳᱥᱤ ᱢᱮᱱᱟᱜᱼᱟ᱾ ᱫᱳᱥᱤ ᱚᱱᱟ ᱜᱮᱵᱚᱱ ᱢᱮᱱᱟ, ᱡᱟᱦᱟᱸ ᱫᱚ ᱟᱵᱚᱣᱟᱜ ᱥᱚᱢᱟᱡᱽ ᱨᱮᱱ ᱦᱚᱲ ᱱᱤᱛᱚᱜ ᱡᱟᱦᱟᱸ ᱯᱟᱨᱚᱢᱯᱚᱨᱤᱠ ᱥᱮᱫᱟᱭ ᱠᱷᱚᱱ ᱟᱵᱚᱣᱟᱜ ᱡᱟᱦᱟᱸ ᱥᱚᱝᱥᱠᱨᱤᱛᱤ ᱢᱮᱱᱟᱜᱼᱟ, ᱚᱱᱟ ᱥᱚᱝᱥᱠᱨᱤᱛᱤ ᱤᱠᱟᱹ ᱠᱟᱛᱮ ᱡᱟᱦᱟᱸ ᱫᱚ ᱦᱟᱱᱟ ᱢᱤᱥᱚᱱ ᱠᱚᱨᱮ ᱟᱹᱰᱤᱜᱟᱱ ᱮᱴᱟᱜ ᱡᱟᱹᱛᱤ ᱨᱮᱭᱟᱜ ᱫᱷᱚᱨᱚᱢ ᱠᱚᱨᱮ ᱵᱚᱱ ᱪᱟᱞᱟᱜ ᱠᱟᱱᱟ, ᱡᱟᱦᱟᱸᱭ ᱤᱱᱟᱹ ᱥᱟᱶᱛᱮ ᱮᱴᱟᱜ ᱫᱷᱚᱨᱚᱢ ᱨᱮ ᱪᱟᱞᱟᱣ ᱞᱮᱱᱠᱷᱟᱱ ᱠᱷᱟᱥ ᱠᱟᱛᱮ ᱟᱵᱚᱨᱮᱱ ᱥᱚᱢᱟᱡᱽ ᱨᱮᱱ ᱦᱚᱲ ᱜᱮ ᱡᱟᱦᱟᱸ ᱦᱟᱱᱮ ᱢᱤᱥᱚᱱ ᱥᱚᱝᱥᱛᱷᱟ ᱤᱥᱟᱭ ᱠᱨᱤᱥᱪᱟᱱ ᱠᱚᱨᱮ ᱠᱚ ᱵᱚᱞᱚᱜ ᱠᱟᱱᱟ᱾ ᱟᱨ ᱚᱱᱟ ᱢᱤᱥᱚᱱ ᱨᱮᱫᱚ ᱠᱚ ᱞᱟᱹᱭᱟ, ᱠᱳᱭ ᱵᱷᱤ ᱠᱟᱥᱴ ᱨᱮ, ᱠᱳᱭ ᱵᱷᱤ ᱡᱟᱹᱛᱤ ᱨᱮ, ᱠᱳᱭ ᱵᱷᱤ ᱫᱷᱚᱨᱚᱢ ᱨᱮ ᱥᱤᱨᱯ ᱢᱟᱹᱱᱢᱤ ᱦᱩᱭ ᱪᱟᱹᱦᱤ, ᱚᱱᱟ ᱠᱷᱟᱹᱛᱤᱨ ᱛᱮ ᱩᱱᱠᱩ ᱠᱚ ᱵᱟᱯᱞᱟᱜ ᱠᱟᱱᱟ᱾ ᱟᱨ ᱵᱟᱯᱞᱟ ᱠᱟᱛᱮ ᱦᱚᱸ ᱩᱱᱠᱩ ᱡᱟᱶᱟᱭ ᱠᱚ ᱵᱮᱱᱟᱣᱮᱫ ᱠᱚᱣᱟ, ᱡᱟᱶᱟᱭ ᱜᱚᱢᱠᱮ ᱠᱚ ᱵᱮᱱᱟᱣᱮᱫ ᱠᱚᱣᱟ᱾ ᱟᱨ ᱚᱱᱠᱟ ᱠᱟᱛᱮ ᱱᱤᱛᱚᱜ ᱟᱹᱰᱤ ᱜᱟᱱ ᱥᱟᱱᱛᱟᱲ ᱯᱟᱨᱜᱟᱱᱟ ᱨᱮ ᱟᱹᱰᱤ ᱡᱟᱹᱥᱛᱤ ᱧᱮᱞᱚᱜ ᱠᱟᱱᱟ, ᱡᱟᱦᱟᱸ ᱫᱚ ᱢᱩᱥᱞᱟᱹ ᱠᱚᱴᱷᱮᱱ ᱠᱚ ᱡᱟᱶᱟᱭᱚᱜ ᱠᱟᱱᱟ᱾ ᱟᱨ ᱢᱩᱥᱞᱟᱹ ᱴᱷᱮᱱ ᱡᱟᱶᱟᱭ ᱫᱚ ᱪᱮᱫ, ᱱᱚᱣᱟ ᱫᱚ ᱟᱹᱵᱤᱱᱟᱜ ᱪᱮᱫ ᱦᱩᱫᱤᱥ ᱢᱮᱱᱟᱜᱼᱟ? ᱧᱮᱞ ᱵᱮᱱ, ᱥᱚᱵᱥᱮ ᱢᱟᱨᱟᱝ ᱠᱟᱛᱷᱟ ᱫᱚ ᱟᱹᱞᱤᱧ ᱫᱚ ᱱᱤᱭᱟᱹ ᱛᱚ ᱠᱷᱮᱨ ᱥᱳᱥᱟᱭᱴᱤ ᱨᱮᱱᱟᱜ ᱤᱭᱟᱹ ᱜᱮᱭᱟ, ᱡᱚ ᱵᱮᱱ ᱢᱮᱱ ᱠᱮᱫᱟ᱾ ᱟᱞᱟᱜᱽ ᱤᱭᱟᱹ ᱨᱮ, ᱛᱚ ᱚᱱᱟ ᱫᱚ ᱪᱤᱠᱟᱹᱜ ᱠᱟᱱᱟ ᱠᱤ ᱚᱱᱟ ᱫᱚ ᱜᱟᱞᱟᱛ ᱜᱮᱭᱟ, ᱴᱷᱤᱠ? ᱟᱨ ᱱᱚᱣᱟ ᱵᱟᱨᱮᱛᱮ ᱤᱧ ᱦᱚᱸᱠᱚ ᱟᱪᱷᱮᱯ ᱫᱟᱲᱮᱭᱟᱜᱼᱟ, ᱞᱮᱠᱤᱱ ᱚᱱᱟ ᱜᱟᱹᱞᱛᱤ ᱫᱚ ᱟᱹᱞᱤᱧ ᱦᱚᱸᱞᱤᱧ ᱢᱟᱱᱟᱜ ᱠᱟᱱᱟ, ᱦᱮᱸ ᱥᱮ? ᱵᱟᱝ, ᱱᱚᱣᱟ ᱨᱮ ᱮᱱᱟᱝ ᱵᱤᱱ ᱞᱟᱹᱭ ᱠᱮᱫᱟ ᱥᱟᱹᱨᱤᱭᱟᱜ ᱜᱮ᱾ ᱡᱟᱦᱟᱸᱭ ᱡᱟᱶᱟᱭᱮᱱᱟᱭ, ᱛᱚ ᱡᱟᱶᱟᱭ ᱠᱟᱛᱮ ᱫᱚ ᱟᱭᱟᱜ ᱥᱚᱥᱩᱨᱟᱞ ᱨᱮ ᱪᱟᱞᱟᱜᱼᱟ᱾ ᱦᱮᱸ, ᱵᱟᱝᱞᱟᱫᱮᱥ ᱮ ᱪᱟᱞᱟᱜᱼᱟ᱾ ᱟᱭᱟᱜ ᱱᱟᱹᱭᱦᱟᱹᱨ ᱨᱮ, ᱢᱟᱱᱮ ᱡᱟᱱᱟᱢ ᱚᱲᱟᱜ ᱨᱮ ᱛᱟᱦᱮᱱ ᱨᱮ ᱩᱱᱤ ᱫᱚᱨᱠᱟᱨ ᱜᱮ ᱵᱟᱹᱱᱩᱜᱼᱟ᱾ ᱚᱱᱟ ᱞᱟᱹᱜᱤᱫ ᱫᱚ ᱥᱚᱢᱟᱡᱽ ᱪᱮᱛᱟᱱ ᱨᱮᱦᱚᱸ ᱟᱵᱚᱣᱟᱜ ᱡᱟᱜᱽᱨᱩᱠ ᱛᱟᱦᱮᱱ ᱞᱟᱹᱜᱤᱫ ᱟᱵᱚᱣᱟᱜ ᱠᱟᱹᱢᱤ ᱢᱮᱱᱟᱜᱼᱟ᱾ ᱱᱚᱣᱟ ᱨᱮ ᱪᱮᱫ ᱵᱮᱱ ᱢᱮᱱᱟ? ᱧᱮᱞ ᱵᱮᱱ, ᱥᱟᱱᱟᱢ ᱠᱷᱚᱱ ᱢᱟᱨᱟᱝ ᱠᱟᱛᱷᱟ ᱫᱚ ᱱᱚᱣᱟ ᱠᱟᱱᱟ ᱥᱮ ᱠᱤ ᱡᱟᱵ ᱵᱷᱤ ᱠᱳᱭ ᱵᱟᱯᱞᱟᱜ ᱠᱟᱱᱟ ᱛᱚ ᱩᱱᱤ ᱫᱚ ᱯᱩᱨᱟᱹ ᱤᱭᱟᱹ ᱨᱮᱜᱮ ᱪᱟᱞᱟᱜ ᱪᱟᱹᱦᱤ, ᱢᱚᱛᱞᱚᱵ ᱥᱟᱥᱨᱟᱲ ᱨᱮ, ᱦᱮᱸ? ᱟᱜᱟᱨ ᱵᱟᱝᱞᱟᱫᱮᱥ ᱨᱮᱱ ᱡᱟᱦᱟᱸᱭ ᱦᱮᱡ ᱠᱟᱛᱮ ᱜᱷᱩᱥᱯᱮᱴᱤ ᱚᱸᱰᱮ ᱤᱭᱟᱹᱜ ᱠᱟᱱᱟ ᱛᱚ ᱩᱱᱤ ᱫᱚ ᱥᱟᱨᱟᱱ ᱟᱞᱚᱢ ᱮᱢᱟᱭᱟ, ᱵᱟᱯᱞᱟᱭᱮᱱᱟᱢ, ᱨᱟᱹᱡᱤᱭᱮᱱᱟᱢ, ᱠᱩᱥᱤᱭᱮᱱᱟᱢ, ᱫᱩᱞᱟᱹᱲ ᱠᱮᱫᱟᱢ ᱛᱚ ᱟᱢ ᱫᱚ ᱪᱟᱞᱟᱜ ᱢᱮ ᱦᱟᱸᱰᱮ᱾ ᱛᱚ ᱱᱚᱸᱰᱮᱱᱟᱜ ᱡᱟᱢᱤᱱ ᱨᱮᱱᱟᱜ ᱛᱚ ᱵᱟᱝ ᱚᱛᱤᱠᱨᱚᱢᱚᱱ ᱦᱩᱭᱩᱜᱼᱟ ᱥᱮ, ᱚᱱᱟ ᱛᱚ ᱠᱟᱵᱽᱡᱟ ᱵᱟᱝ ᱦᱩᱭᱩᱜᱼᱟ᱾ ᱟᱨ ᱫᱚᱥᱟᱨ ᱠᱟᱛᱷᱟ ᱵᱤᱱ ᱢᱮᱱ ᱠᱮᱫᱟ ᱠᱤ ᱡᱮᱥᱮ ᱤᱭᱟᱹᱨᱮ, ᱡᱮᱥᱮ ᱫᱷᱚᱨᱚᱢ ᱨᱮ ᱟᱹᱰᱤ ᱵᱚᱦᱩᱛ ᱡᱟᱫᱟ ᱠᱚ ᱠᱚᱱᱵᱷᱟᱨᱴᱚᱜ ᱠᱟᱱᱟ᱾ ᱛᱚ ᱤᱧ ᱫᱚ ᱢᱤᱫᱴᱮᱡ ᱠᱟᱛᱷᱟᱧ ᱢᱮᱱᱟ ᱠᱤ ᱟᱵᱚ ᱡᱚᱠᱷᱚᱱ 1700 ᱠᱩᱪ ᱤᱥᱣᱤ ᱨᱮ ᱨᱟᱸᱪᱤ ᱨᱮ ᱥᱚᱵᱥᱮ ᱯᱮᱦᱞᱮ ᱱᱚᱣᱟ ᱢᱤᱥᱱᱟᱨᱤ ᱣᱟᱜᱮᱨᱟ ᱠᱚ ᱦᱮᱡ ᱮᱱᱟ, ᱚᱱᱟ ᱠᱮ ᱵᱟᱫ ᱫᱷᱤᱨᱮ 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 ᱠᱚ ᱦᱟᱨ ᱡᱟᱭᱜᱟ ᱠᱚ ᱠᱚᱱᱵᱷᱟᱨᱴ ᱠᱮᱫ ᱠᱚᱣᱟ᱾ ᱞᱮᱠᱤᱱ ᱢᱮᱱᱫᱟ, ᱟᱨᱮ ᱵᱚᱠᱟ, ᱡᱟᱵ ᱚᱱᱟ ᱠᱷᱚᱡ ᱞᱟᱦᱟ ᱩᱱᱟᱹᱜ ᱛᱤᱱᱟᱹᱜ ᱫᱤᱱ ᱥᱟᱞ ᱟᱹᱫᱤᱵᱟᱹᱥᱤ ᱠᱟᱱᱟ ᱵᱚᱱ, ᱢᱚᱛᱞᱚᱵ ᱟᱹᱫᱤᱢ ᱡᱟᱹᱛᱤ ᱠᱟᱱᱟ ᱵᱚ, ᱯᱮᱦᱞᱮ ᱠᱷᱚᱡ ᱢᱮᱱᱟᱜ ᱵᱚᱱᱟ᱾ ᱛᱚ ᱵᱤᱨ ᱨᱮ, ᱵᱩᱨᱩ ᱨᱮ, ᱥᱚᱵ ᱡᱟᱭᱜᱟ ᱟᱵᱚᱣᱟᱜ ᱫᱷᱚᱨᱚᱢ ᱛᱮ, ᱟᱵᱚᱣᱟᱜ ᱯᱟᱹᱛᱭᱟᱹᱣ ᱛᱮ, ᱟᱵᱚᱣᱟᱜ ᱫᱟᱲᱮ ᱛᱮᱵᱚ ᱥᱟᱥᱚᱱ ᱟᱠᱟᱫ᱾ ᱢᱟᱥᱮ ᱫᱤᱠᱩ ᱯᱩᱥᱤ ᱧᱮᱞᱮ ᱢᱮ ᱠᱤ ᱵᱩᱨᱩ ᱨᱮᱠᱚ ᱛᱟᱦᱮᱱ ᱠᱟᱱᱟ, ᱥᱚᱵ ᱠᱚ ᱛᱟᱦᱮᱱ ᱠᱟᱱᱟ ᱮᱠᱮᱱ ᱟᱹᱫᱤᱵᱟᱹᱥᱤ᱾ ᱛᱚ ᱟᱵᱚᱨᱮ ᱩᱱᱟᱹᱜ ᱦᱤᱢᱢᱚᱛ, ᱩᱱᱟᱹᱜ ᱵᱩᱫᱷᱤ, ᱩᱱᱟᱹᱜ ᱫᱟᱲᱮ ᱛᱟᱦᱮᱸ ᱠᱟᱱᱟ, ᱛᱚᱵᱮ ᱥᱮ ᱵᱚ ᱛᱟᱦᱮᱱ ᱠᱟᱱᱟ᱾ ᱢᱟᱥᱮ ᱠᱚ ᱛᱟᱦᱮᱸ ᱞᱟᱜᱟᱜ ᱢᱟ᱾ ᱛᱚ ᱟᱵᱚᱣᱟᱜ ᱫᱷᱚᱨᱚᱢ ᱨᱮ, ᱟᱵᱚᱣᱟᱜ ᱨᱮ ᱮᱥᱟ ᱪᱮᱫ ᱫᱤᱠᱠᱟᱛ ᱛᱟᱦᱮᱸ ᱠᱟᱱᱟ ᱠᱤ ᱮᱴᱟᱜ ᱪᱟᱵᱮ, ᱢᱚᱛᱞᱚᱵ ᱫᱷᱚᱨᱚᱢ ᱟᱯᱱᱟᱨ ᱨᱮᱱᱟᱜ ᱫᱚᱨᱠᱟᱨ? ᱚᱱᱟ ᱫᱚ ᱠᱩᱪ ᱵᱤᱥᱮᱥ ᱜᱮᱭᱟ᱾ ᱵᱟᱝ, ᱯᱮᱦᱞᱮ ᱟᱯᱱᱟᱨ ᱫᱷᱚᱨᱚᱢ ᱨᱮᱱᱟᱜ ᱤᱡᱽᱡᱚᱛ ᱟᱨ ᱫᱩᱞᱟᱹᱲ ᱦᱩᱭᱩᱜ ᱪᱟᱹᱦᱤ᱾ ᱟᱵᱚ ᱡᱟᱦᱟᱸ ᱥᱟᱱᱛᱟᱲ ᱯᱟᱨᱜᱟᱱᱟ ᱨᱮ ᱚᱱᱟ ᱠᱟᱛᱷᱟ ᱜᱮᱵᱚᱱ ᱧᱮᱞᱮᱜᱼᱟ, ᱡᱟᱦᱟᱸ ᱠᱚ ᱦᱤᱡᱩᱜ ᱠᱟᱱᱟ ᱱᱚᱰᱮ ᱚᱲᱟᱜ ᱠᱚ ᱵᱮᱱᱟᱣᱮᱫᱼᱟ, ᱚᱲᱟᱜ ᱵᱮᱱᱟᱣ ᱠᱟᱛᱮ ᱦᱚᱸ ᱥᱚᱨᱠᱟᱨᱤ ᱢᱟᱫᱽᱫᱷᱚᱢ ᱛᱮ ᱥᱚᱨᱠᱟᱨᱤ ᱰᱚᱠᱩᱢᱮᱱᱴ ᱠᱚ ᱛᱮᱭᱟᱨᱮᱜᱼᱟ᱾ ᱡᱚᱛᱚ ᱟᱫᱷᱟᱨ ᱠᱟᱨᱰ ᱠᱚ ᱵᱮᱱᱟᱣᱮᱫ ᱛᱟᱠᱚᱣᱟ, ᱵᱷᱳᱴᱟᱨ ᱠᱟᱨᱰ ᱠᱚᱠᱚ ᱵᱮᱱᱟᱣᱮᱫ ᱛᱟᱠᱚᱣᱟ, ᱟᱨ ᱟᱠᱚ ᱵᱷᱳᱴ ᱠᱚᱦᱚᱸ ᱠᱚ ᱞᱟᱹᱲᱦᱟᱹᱭᱚᱜ ᱠᱟᱱᱟ ᱟᱨ ᱱᱤᱛᱚᱜ ᱩᱱᱠᱩᱣᱟᱜ ᱡᱚᱱᱥᱚᱝᱠᱷᱟ ᱨᱮ ᱥᱟᱢᱤᱞ ᱠᱟᱱᱟ᱾ ᱱᱚᱣᱟ ᱤᱫᱤ ᱠᱟᱛᱮ ᱠᱟᱹᱦᱤ ᱱᱟ ᱠᱟᱹᱦᱤ ᱥᱚᱨᱠᱟᱨ ᱦᱚᱸ ᱫᱳᱥᱤ ᱢᱮᱱᱟᱭᱟ᱾ ᱚᱸᱰᱮ ᱨᱮ ᱡᱟᱦᱟᱸ ᱛᱤᱱᱟᱹᱜ ᱚᱱᱟ ᱴᱷᱮᱱ ᱨᱮᱱ ᱡᱟᱦᱟᱸ ᱱᱩᱠᱩ ᱡᱚᱱᱯᱨᱚᱛᱤᱱᱤᱫᱷᱤ ᱠᱚ ᱢᱮᱱᱟᱜ ᱠᱚᱣᱟ, ᱮᱢᱯᱤ, ᱮᱢᱮᱞᱮ, ᱩᱱᱠᱩ ᱱᱚᱣᱟ ᱞᱟᱹᱜᱤᱫ ᱪᱮᱫ ᱵᱮᱱ ᱢᱮᱛᱟ ᱠᱚᱣᱟ? ᱥᱟᱱᱟᱢ ᱠᱷᱚᱱ ᱢᱟᱨᱟᱝ ᱠᱟᱛᱷᱟ ᱫᱚ ᱠᱟᱱᱟ ᱥᱮ, ᱱᱩᱠᱩ ᱫᱚ ᱵᱟᱝ ᱫᱚ ᱪᱮᱫ ᱞᱤᱧ ᱢᱮᱛᱟ ᱠᱚᱣᱟ, ᱥᱟᱱᱟᱢ ᱠᱷᱚᱱ ᱢᱟᱨᱟᱝ ᱠᱟᱛᱷᱟ ᱱᱚᱣᱟ ᱠᱟᱱᱟ ᱠᱤ ᱱᱩᱠᱩ ᱫᱚ ᱠᱩᱪ ᱪᱷᱟᱱᱤᱠ ᱥᱩᱠ ᱵᱟᱠᱚ ᱢᱮᱱᱟ ᱠᱤ ᱠᱩᱪ ᱫᱤᱱ ᱨᱮᱱᱟᱜ ᱥᱩᱠ ᱞᱟᱹᱜᱤᱫ ᱠᱚ ᱱᱚᱝᱠᱟᱭᱮᱫᱟ, ᱟᱨ ᱫᱩᱨᱫᱚᱨᱥᱤᱛᱟ ᱨᱮᱱᱟᱜ ᱚᱵᱷᱟᱵᱽ ᱢᱮᱱᱟᱜᱼᱟ ᱠᱤ ᱞᱟᱦᱟ ᱥᱚᱢᱟᱡᱽ ᱚᱠᱟᱛᱮ ᱪᱟᱞᱟᱜ ᱠᱟᱱᱟ᱾ ᱟᱨᱮ ᱟᱵᱷᱤ ᱛᱚ ᱟᱢ ᱵᱷᱳᱴ ᱵᱮᱝᱠ ᱨᱮᱱᱟᱜ ᱮᱢ ᱨᱟᱡᱽᱱᱤᱛᱤ ᱫᱟ ᱥᱮ ᱠᱤ ᱴᱷᱤᱠ, ᱚᱱᱠᱟ ᱩᱱᱠᱩ ᱦᱚᱲ ᱦᱚᱸ ᱛᱚ ᱟᱞᱮ ᱥᱮᱫ ᱜᱮ ᱦᱤᱡᱩᱜ ᱠᱟᱱᱟ᱾ ᱛᱚ ᱱᱚᱣᱟ ᱫᱚ ᱚᱸᱰᱮ ᱨᱮᱱ ᱡᱚ ᱮᱢᱮᱞᱮ ᱢᱮᱱᱟᱜ ᱠᱚᱣᱟ ᱭᱟ ᱮᱢᱯᱤ ᱢᱮᱱᱟᱜ ᱠᱚᱣᱟ ᱠᱤ ᱤᱧ ᱫᱚ ᱱᱚᱣᱟ ᱜᱮᱞᱤᱧ ᱱᱮᱦᱚᱨᱟ ᱠᱤ ᱜᱚᱢᱠᱮ ᱢᱮ ᱡᱷᱤᱡ ᱛᱟᱵᱚᱱ ᱯᱮ, ᱚᱱᱟ ᱫᱚ ᱥᱟᱱᱛᱷᱟᱞ ᱯᱟᱨᱜᱟᱱᱟ ᱠᱟᱱᱟ, ᱚᱱᱟ ᱫᱚ ᱢᱩᱥᱞᱟᱹ ᱯᱟᱨᱜᱟᱱᱟ ᱟᱞᱚ ᱯᱮ ᱵᱮᱱᱟᱣ ᱦᱚᱪᱚᱣᱟᱜᱼᱟ, ᱵᱟᱠᱷᱟᱡ ᱢᱤᱫ ᱫᱤᱱ ᱟᱵᱚᱣᱟᱜ ᱚᱥᱛᱤᱛᱣᱚ ᱪᱟᱵᱟ ᱩᱛᱟᱹᱨᱚᱜᱼᱟ᱾ ᱟᱨ ᱡᱚ ᱵᱤᱨᱦᱚᱲ ᱡᱟᱹᱛᱤ ᱠᱟᱱᱟ ᱠᱚ ᱥᱮ, ᱯᱷᱤᱨ ᱛᱮ ᱵᱤᱨ ᱟᱨ ᱵᱩᱨᱩ ᱨᱮᱵᱚ ᱵᱚᱞᱚ ᱪᱟᱵᱟᱜᱼᱟ, ᱠᱩᱪ ᱵᱟᱝ ᱛᱟᱦᱮᱱᱟ᱾ ᱟᱹᱰᱤ ᱥᱟᱹᱨᱤ ᱠᱟᱛᱷᱟ ᱠᱟᱱᱟ᱾ ᱡᱟᱦᱟᱸ ᱛᱤᱱᱟᱹᱜ ᱜᱮ ᱟᱵᱚ ᱵᱚᱱ ᱧᱮᱞᱮᱫ ᱠᱚᱣᱟ ᱢᱩᱠᱷᱤᱭᱟᱹ ᱦᱚᱸᱠᱚ ᱵᱮᱱᱟᱣ ᱠᱟᱱᱟ, ᱡᱟᱦᱟᱸ ᱥᱟᱱᱛᱟᱲ ᱠᱩᱲᱤ ᱜᱤᱫᱽᱨᱟᱹ ᱢᱩᱥᱞᱟᱹ ᱴᱷᱮᱱ ᱠᱚ ᱡᱟᱶᱟᱭ ᱠᱟᱱᱟ, ᱟᱨ ᱩᱱᱠᱩ ᱜᱮ ᱟᱹᱠᱷᱤᱨ ᱵᱷᱳᱴ ᱫᱚ ᱟᱵᱚᱨᱮᱱ ᱥᱟᱱᱛᱟᱲ ᱠᱚᱜᱮ ᱠᱚ ᱮᱢ ᱟᱠᱟᱫᱼᱟ, ᱟᱨ ᱮᱢ ᱠᱟᱛᱮ ᱦᱚᱸ ᱩᱱᱤ ᱠᱚ ᱡᱤᱛᱟᱹᱣᱮ ᱠᱟᱱᱟ᱾ ᱛᱚ ᱟᱵᱚ ᱥᱚᱢᱟᱡᱽ ᱨᱮᱦᱚᱸ ᱠᱟᱹᱦᱤ ᱱᱟ ᱠᱟᱹᱦᱤ ᱥᱟᱱᱛᱟᱲ ᱯᱟᱨᱜᱟᱱᱟ ᱨᱮ ᱥᱚᱢᱟᱡᱽ ᱪᱮᱛᱟᱱ ᱨᱮ ᱫᱳᱥᱤ ᱢᱮᱱᱟᱜᱼᱟ᱾ ᱟᱨ ᱟᱵᱚᱣᱟᱜ ᱡᱟᱦᱟᱸ MP MLA ᱡᱟᱦᱟᱸ ᱢᱮᱱᱟᱜ ᱠᱚᱣᱟ, ᱩᱱᱠᱩ ᱥᱟᱢᱟᱡᱤᱠ ᱥᱛᱷᱤᱛᱤ ᱵᱟᱠᱚ ᱧᱮᱞᱮᱜᱼᱟ, ᱵᱷᱚᱵᱤᱥ ᱞᱟᱹᱜᱤᱫ ᱵᱟᱠᱚ ᱥᱚᱪᱟᱣᱮᱜᱼᱟ, ᱟᱨ ᱱᱤᱛᱚᱜ ᱟᱵᱚᱣᱟᱜ ᱥᱚᱢᱟᱡᱽ ᱪᱤᱠᱟᱹᱛᱮ ᱵᱟᱹᱲᱤᱡᱚᱜᱼᱟ, ᱚᱱᱟ ᱨᱮᱠᱚ ᱞᱟᱜᱟᱣ ᱠᱟᱱᱟ᱾ ᱡᱟᱦᱟᱸ ᱛᱤᱱᱟᱹᱜ ᱡᱚᱱᱯᱨᱚᱛᱤᱱᱤᱫᱷᱤ ᱦᱮᱱᱟᱜ ᱠᱚᱣᱟ ᱥᱮ ᱥᱟᱢᱟᱡᱤᱠ ᱦᱚᱲ ᱚᱸᱰᱮ ᱨᱮᱱ ᱦᱮᱱᱟᱜ ᱯᱮᱭᱟ, ᱥᱟᱱᱟᱢ ᱠᱚ ᱟᱵᱚ ᱵᱚᱱ ᱮᱵᱷᱮᱱᱚᱜ ᱢᱟ᱾ ᱟᱨ ᱤᱱᱠᱟᱜᱮ ᱱᱚᱣᱟ ᱪᱮᱱᱮᱞ ᱡᱟᱦᱟᱸᱭ ᱠᱚ ᱵᱟᱝ ᱵᱚᱱ ᱥᱟᱵᱥᱠᱨᱟᱭᱤᱵ ᱟᱠᱟᱫᱼᱟ, ᱥᱟᱵᱥᱠᱨᱟᱭᱤᱵ ᱠᱟᱛᱟ ᱵᱚᱱ ᱯᱮ᱾ ᱢᱟ ᱮᱱᱠᱷᱟᱱ ᱡᱚᱦᱟᱨ᱾